ᱟᱞᱮ ᱟᱹᱛᱩ ᱨᱮᱫᱚ ᱵᱟᱦᱟ ᱱᱮᱰᱟ ᱠᱮᱜᱼᱟ ᱞᱮ, ᱟᱨ 25 ᱛᱟᱹᱨᱤᱠᱷ ᱱᱟᱦᱟᱜ, 25 ᱯᱷᱮᱵᱽᱨᱩᱣᱟᱨᱤ ᱨᱮ ᱵᱟᱦᱟ ᱢᱮᱱᱟᱜᱼᱟ ᱟᱞᱮ ᱟᱹᱛᱩ ᱨᱮᱫᱚ, ᱢᱩᱞᱩᱜ ᱢᱚᱬᱮ ᱢᱟᱦᱟ ᱨᱮ᱾ ᱟᱨ ᱱᱤᱛᱚᱜ ᱢᱩᱨᱩᱫ ᱵᱟᱦᱟ ᱠᱚᱦᱚᱸ ᱟᱹᱰᱤ ᱡᱟᱹᱥᱛᱤ ᱜᱮ ᱵᱟᱦᱟᱭᱮᱱᱟ᱾ ᱥᱟᱱᱟᱢ ᱠᱚᱜᱮ ᱡᱚᱦᱟᱨ, ᱥᱟᱶᱛᱮ ᱥᱟᱹᱜᱩᱱ ᱥᱮᱛᱟᱜ᱾ ᱟᱨ ᱞᱩᱠᱷᱤ ᱢᱩᱨᱢᱩ ᱵᱞᱚᱜ ᱪᱮᱱᱮᱞ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱮᱦᱮᱧ ᱫᱚ ᱠᱟᱱᱟ ᱵᱟᱞᱮ ᱢᱟᱦᱟ ᱟᱨ 15 ᱯᱷᱮᱵᱽᱨᱩᱣᱟᱨᱤ, ᱟᱨ ᱥᱮᱛᱟᱜ ᱥᱮᱛᱟᱜ ᱟᱞᱮ ᱡᱚᱜ ᱨᱟᱪᱟ ᱠᱟᱹᱢᱤ ᱠᱚ ᱥᱟᱹᱛ ᱠᱟᱛᱮ ᱱᱤᱛᱚᱜ ᱫᱚ ᱩᱛᱩ ᱞᱮ ᱤᱥᱤᱱ ᱞᱟᱹᱜᱤᱫ᱾ ᱟᱨ ᱛᱮᱦᱮᱧ ᱫᱚ ᱱᱚᱣᱟ ᱠᱟᱭᱨᱟ ᱵᱟᱦᱟ ᱩᱛᱩᱭ ᱞᱟᱹᱜᱤᱫ ᱞᱮ, ᱟᱨ ᱥᱩᱴᱤ ᱢᱮᱱᱟᱜᱼᱟ, ᱥᱟᱶᱛᱮ ᱱᱚᱛᱮ ᱠᱚᱸᱦᱰᱟ ᱟᱹᱞᱩ ᱠᱚ ᱫᱟᱹᱭ ᱜᱮᱫᱮᱜᱼᱟ᱾ ᱟᱨ ᱟᱭᱳ ᱚᱱᱛᱮ ᱨᱮ ᱫᱟᱠᱟᱭ ᱪᱚᱸᱫᱟ ᱟᱠᱟᱫ᱾ ᱫᱮᱠᱷᱟᱣ ᱢᱮ, ᱛᱮᱦᱮᱧ ᱫᱚ ᱴᱩᱠᱩᱡ ᱨᱮ ᱫᱟᱠᱟ ᱞᱮ ᱤᱥᱤᱱᱮᱜᱼᱟ, ᱢᱟᱨᱟᱝ ᱴᱩᱠᱩᱡ ᱨᱮ, ᱦᱚᱲ ᱞᱮ ᱥᱟᱸᱜᱮ ᱟᱠᱟᱱᱟ ᱛᱚ᱾ ᱟᱨ ᱱᱤᱛᱚᱜ ᱪᱟᱸᱫᱚ ᱦᱚᱸ ᱟᱹᱣᱨᱤ ᱨᱟᱠᱟᱵᱟᱭ, ᱟᱨ ᱫᱚᱢᱮ ᱨᱟᱵᱟᱝ ᱠᱟᱱᱟ᱾ ᱟᱨ ᱵᱤᱴᱤ ᱫᱚ ᱟᱡ ᱵᱟᱵᱟ ᱵᱷᱮᱡᱟ ᱠᱟᱭ ᱠᱟᱱᱟᱭ, ᱵᱟᱭ ᱵᱟᱭ ᱟᱭ ᱠᱟᱱᱟᱭ᱾ ᱫᱮᱠᱷᱟᱣ ᱢᱮ, ᱫᱮᱠᱷᱟᱣ ᱢᱮ ᱵᱤᱴᱤ ᱠᱮ᱾ ᱨᱟᱵᱟᱝ ᱠᱟᱱᱟ ᱥᱮ ᱵᱟᱝ? ᱦᱮᱸ ᱯᱚᱱᱴᱤ? ᱮ ᱯᱚᱱᱴᱤ, ᱨᱟᱵᱟᱝ ᱠᱟᱱᱟ ᱥᱮ ᱵᱟᱝ? ᱢᱟᱥᱮ ᱞᱟᱹᱭ ᱟᱠᱚ ᱢᱮ ᱵᱤᱴᱤ᱾ ᱥᱮᱛᱟᱜ ᱥᱮᱛᱟᱜ ᱫᱚ ᱩᱱᱟᱹᱜ ᱵᱟᱭ ᱨᱚᱲᱟ ᱦᱚᱯᱚᱱ ᱴᱤ ᱫᱚ, ᱞᱟᱡᱟᱣ ᱜᱮ ᱵᱩᱡᱷᱟᱹᱣᱮᱫᱼᱟᱭ᱾ ᱟᱨ ᱪᱚᱞᱚ ᱛᱚᱵᱮ, ᱛᱮᱦᱮᱧᱟᱜ ᱵᱞᱚᱜ ᱵᱚᱱ ᱮᱛᱚᱦᱚᱵ ᱞᱮᱜᱮ᱾ ᱱᱤᱛᱚᱜ ᱩᱛᱩ ᱠᱚ ᱞᱟᱜᱮ ᱞᱟᱜᱮ ᱤᱥᱤᱱ ᱦᱩᱭᱩᱜᱼᱟ, ᱟᱨ ᱱᱚᱣᱟ ᱠᱚ ᱜᱮᱫ ᱦᱩᱭᱩᱜᱼᱟ, ᱪᱷᱟᱲᱟᱣ ᱦᱩᱭᱩᱜᱼᱟ ᱱᱚᱣᱟ ᱠᱚ᱾ ᱥᱟᱹᱜᱩᱱ ᱥᱮᱛᱟᱜ ᱤᱧ ᱯᱟᱦᱴᱟ ᱥᱮᱫ ᱠᱷᱚᱱ ᱦᱚᱸ ᱥᱟᱱᱟᱢ ᱠᱚ᱾ ᱟᱨ ᱱᱚᱛᱮ ᱨᱮ ᱦᱚᱯᱚᱱ ᱢᱟᱹᱭ ᱟᱹᱣᱨᱤ ᱥᱟᱞᱟ ᱦᱩᱭᱟᱭ, ᱥᱩᱴᱤ ᱥᱟᱞᱟᱭᱮᱜᱼᱟᱭ ᱱᱚᱜᱼᱚᱭ ᱛᱟᱨᱟ᱾ ᱟᱨ ᱤᱧ ᱫᱚ ᱠᱚᱸᱦᱰᱟ ᱠᱚ ᱟᱹᱞᱩ ᱠᱚ ᱜᱮᱫ ᱠᱮᱜᱼᱟᱹᱧ, ᱚᱱᱟ ᱱᱤᱛᱚᱜ ᱨᱩᱴᱤ ᱥᱟᱶ ᱡᱚᱢ ᱞᱟᱹᱜᱤᱫ ᱚᱱᱟ ᱱᱤᱛᱚᱜ ᱩᱛᱩᱭᱟᱹᱧ᱾ ᱟᱨ ᱱᱚᱛᱮ ᱨᱮ ᱵᱟᱦᱟ, ᱱᱚᱜᱼᱚᱭ ᱛᱟᱨᱟ ᱠᱟᱭᱨᱟ ᱵᱟᱦᱟ ᱟᱹᱣᱨᱤ ᱞᱮ ᱥᱟᱞᱟᱭᱟ᱾ ᱟᱨ ᱮ ᱦᱚᱯᱚᱱ, ᱡᱚᱞᱫᱤ ᱡᱚᱞᱫᱤ ᱥᱟᱞᱟᱭ ᱢᱮ᱾ ᱟᱫᱚ ᱡᱚᱞᱫᱤ ᱡᱚᱞᱫᱤ ᱜᱮ ᱥᱟᱞᱟᱭᱮᱫ ᱟᱹᱧ᱾ ᱟᱫᱚ ᱦᱟᱯᱮ ᱱᱚᱣᱟ ᱨᱮ ᱟᱨ ᱱᱚᱛᱮ ᱨᱮ ᱱᱩᱭ ᱛᱟᱞᱮ ᱢᱟᱨᱟᱝ ᱡᱟᱶᱟᱭ᱾ ᱟᱨ ᱱᱟᱛᱮ ᱨᱮ ᱦᱚᱯᱚᱱ ᱵᱤᱴᱤ, ᱦᱚᱯᱚᱱ ᱴᱤ, ᱥᱟᱹᱜᱩᱱ ᱥᱮᱛᱟᱜ᱾ ᱥᱟᱹᱜᱩᱱ ᱥᱮᱛᱟᱜ ᱦᱚᱯᱚᱱ ᱴᱤ᱾ ᱱᱩᱭ ᱛᱟᱞᱮ, ᱱᱩᱭ ᱛᱟᱞᱮ ᱦᱚᱯᱚᱱ ᱴᱤ, ᱫᱟᱹᱞ ᱠᱮᱭᱟᱭ ᱦᱟᱹᱱᱤ᱾ ᱭᱟ, ᱟᱨ ᱱᱚᱜᱼᱚ ᱱᱚᱝᱠᱟ ᱜᱩᱲᱫᱩ ᱵᱩᱲᱫᱩ ᱩᱭᱩ ᱠᱟᱛᱮ ᱯᱩᱨᱟᱹ ᱪᱩᱞᱦᱟᱹ ᱵᱩᱴᱟᱹ ᱨᱮ ᱫᱟᱠᱟᱭ ᱪᱚᱸᱫᱟ ᱟᱠᱟᱜᱼᱟ᱾ ᱟᱨ ᱱᱚᱜᱼᱚᱭ ᱛᱟᱞᱮ ᱛᱮᱦᱮᱧ ᱫᱚ ᱥᱟᱸᱜᱮ ᱠᱟᱱᱟᱞᱮ, ᱫᱟᱠᱟ ᱛᱟᱞᱮ ᱦᱮᱰᱮᱡᱚᱜ ᱞᱟᱹᱜᱤᱫ ᱱᱚᱜᱼᱚᱭ᱾ ᱟᱨ ᱴᱩᱠᱩᱡ ᱨᱮᱞᱮ ᱫᱟᱠᱟᱭᱮᱜᱼᱟ, ᱟᱹᱰᱤ ᱪᱮᱦᱨᱟ ᱥᱤᱵᱤᱞᱟ ᱱᱟᱦᱟᱜ ᱫᱟᱜ ᱢᱟᱹᱰᱤ ᱫᱟᱠᱟ᱾ ᱱᱤᱛᱚᱝ ᱫᱚ ᱛᱤᱠᱤᱱ ᱵᱮᱲᱟ ᱟᱹᱰᱤ ᱥᱤᱛᱩᱝ ᱜᱮ ᱵᱩᱡᱷᱟᱹᱜ ᱠᱟᱱᱟ᱾ ᱢᱤᱫ ᱯᱮᱴᱤ ᱫᱟᱜ᱾ ᱵᱟᱭ ᱥᱟᱨᱪᱚᱜᱼᱟ ᱪᱮ? ᱥᱟᱨᱪᱚᱜ ᱜᱮᱭᱟ ᱯᱟᱞᱮ᱾ ᱱᱤᱭᱟᱹ ᱨᱮᱭᱟᱜ ᱦᱩᱭᱩᱜ ᱠᱟᱱᱟ 60 ᱨᱩᱯᱤᱭᱟ᱾ 15 ᱫᱚ 150᱾ 150 ᱨᱩᱯᱤᱭᱟ ᱢᱚᱱᱮ ᱠᱟᱜ ᱢᱮ᱾ ᱩᱱᱤ ᱫᱚ ᱵᱤᱴᱤ ᱦᱮᱵᱮ ᱠᱟᱱᱟ᱾ ᱵᱟᱭ᱾ ᱟᱹᱰᱤ ᱫᱩᱞᱟᱹᱲᱚᱜ ᱠᱟᱱᱟᱭ ᱛᱮᱦᱮᱧ ᱫᱚ, ᱵᱟᱭ ᱨᱚᱲ ᱠᱟᱱᱟ᱾ ᱵᱟᱵᱟᱭ ᱧᱟᱢ ᱟᱠᱟᱫᱮᱭᱟ᱾ ᱵᱟᱵᱟᱭ ᱧᱟᱢ ᱟᱠᱟᱫᱮᱭᱟ, ᱞᱟᱡᱟᱜ ᱠᱟᱱᱟ ᱱᱤᱛᱚᱜ᱾ ᱵᱟᱭ ᱨᱚᱲᱮᱫᱼᱟ᱾ ᱛᱮᱧᱟᱝ ᱪᱟᱞᱟᱜ ᱞᱟᱹᱜᱤᱫ ᱮ, ᱛᱮᱦᱮᱧ ᱫᱚ ᱥᱟᱢᱟᱱ ᱠᱚ ᱟᱹᱜᱩ ᱠᱟᱹᱴᱤᱡ᱾ ᱪᱮᱫ? ᱞᱟᱹᱭᱟᱹᱧ ᱵᱟᱵᱟ ᱠᱮ ᱟᱹᱜᱩ ᱜᱚᱲᱚᱣᱟᱭ ᱢᱮ, ᱟᱢ ᱦᱚᱸ ᱪᱟᱞᱟᱜ ᱟᱢ ᱦᱩᱱᱟᱹᱝ᱾ ᱵᱮᱴᱟ ᱢᱟ ᱵᱟᱭ ᱵᱮᱨᱮᱫ ᱠᱟᱱᱟ᱾ ᱱᱟᱹᱭ ᱥᱟᱯᱲᱟᱜ ᱠᱟᱱᱟᱭ, ᱞᱟᱹᱭ ᱤᱧ ᱦᱚᱸ ᱪᱟᱞᱟᱜ ᱟᱹᱧ᱾ ᱢᱚᱡᱟ ᱛᱟᱭ ᱚᱲᱮᱡ ᱟᱠᱟᱱᱟ, ᱠᱟᱹᱴᱩᱵ ᱧᱮᱞᱚᱜ ᱠᱟᱱᱟ, ᱦᱚᱯᱚᱱ ᱴᱤᱭᱟᱜ ᱠᱟᱹᱴᱩᱵ ᱧᱮᱞᱚᱜ ᱠᱟᱱᱟ᱾ ᱦᱚᱯᱚᱱ ᱴᱤ ᱫᱮᱞᱟ ᱢᱚᱨᱱᱤᱝ ᱣᱟᱠ᱾ ᱮ ᱦᱚᱯᱚᱱ ᱴᱤᱭᱟᱜ ᱪᱩᱞᱦᱟᱹ ᱱᱚᱛᱮ ᱨᱮ ᱧᱮᱞ ᱯᱮ, ᱱᱮᱛᱟᱨ ᱤᱥᱤᱱ ᱜᱮ ᱵᱟᱭ ᱤᱥᱤᱱᱮᱜᱼᱟ᱾ ᱱᱤᱛᱚᱜ ᱵᱟᱭ ᱵᱟᱭ᱾ ᱮ ᱦᱚᱯᱚᱱ ᱴᱤ, ᱵᱟᱭ ᱵᱟᱭ᱾ ᱚᱠᱟᱛᱮ? ᱮ ᱦᱚᱯᱚᱱ ᱴᱤ, ᱚᱠᱟᱛᱮ, ᱚᱠᱟᱛᱮ? ᱦᱚᱯᱚᱱ ᱴᱤ, ᱚᱠᱟ ᱵᱤᱱ ᱪᱟᱞᱟᱜ ᱠᱟᱱᱟ? ᱪᱚᱞᱚ᱾ ᱮ ᱵᱤᱴᱤ, ᱪᱮᱫ ᱡᱚᱢᱮᱜᱼᱟᱢ? ᱱᱤᱢᱠᱤ? ᱥᱮᱛᱟᱜ ᱞᱟᱹᱜᱤᱫ ᱧᱟᱢ ᱠᱮᱜᱼᱟ᱾ ᱮ, ᱡᱩᱞᱟᱜ ᱢᱮ ᱢᱟ᱾ ᱡᱩᱞᱩᱜ ᱠᱟᱱᱟ᱾ ᱦᱮᱸ, ᱱᱩᱭ ᱫᱚ ᱵᱟᱭ ᱵᱟᱲᱟᱭᱟ᱾ ᱟᱨ ᱠᱟᱹᱴᱤᱡ ᱛᱩᱠᱩᱡᱟᱜ ᱢᱮ᱾ ᱡᱟᱦᱟᱸ ᱛᱤᱱᱟᱹᱜ ᱦᱚᱯᱚᱱ ᱴᱤ, ᱤᱧ ᱵᱟᱵᱟ ᱡᱩᱛᱟᱭ ᱡᱚᱫ ᱟᱭ ᱠᱟᱱᱟ, ᱫᱚᱢᱮ ᱠᱟᱹᱢᱤᱭᱟᱭ ᱦᱚᱯᱚᱱ ᱵᱤᱴᱤ᱾ ᱮ ᱵᱤᱴᱤ, ᱚᱠᱚᱭᱟᱜ ᱡᱩᱛᱟ ᱡᱚᱫᱮᱜ ᱟᱢ ᱞᱩᱞᱩ? ᱚ, ᱢᱟᱢᱚ ᱵᱟᱵᱟ ᱦᱟ᱾ ᱦᱮᱸ, ᱡᱩᱛᱟ ᱠᱚ ᱡᱚᱫ ᱥᱟᱯᱷᱟᱭ ᱠᱟᱱᱟ᱾ ᱟᱨ ᱞᱚᱥᱚᱱ ᱠᱚ ᱦᱚᱸᱭ ᱞᱟᱜᱟᱣ ᱠᱟᱭᱟ? ᱞᱚᱥᱚᱱ ᱠᱚ ᱞᱟᱜᱟᱣ ᱠᱟᱭᱟ᱾ ᱦᱮᱸ, ᱴᱷᱤᱠ, ᱵᱚᱰᱤ ᱞᱚᱥᱚᱱ ᱠᱚᱢ ᱞᱟᱜᱟᱣ ᱠᱟᱭᱟ? ᱦᱩᱭᱱᱟ, ᱦᱩᱭᱱᱟ᱾ ᱥᱟᱯᱲᱟᱣ ᱠᱟᱭ ᱠᱟᱱᱟ, ᱠᱟᱹᱢᱤ ᱪᱟᱞᱟᱜᱼᱟ᱾ ᱞᱚᱥᱚᱱ ᱠᱚ ᱞᱟᱜᱟᱣ ᱠᱟᱭ ᱠᱟᱱᱟ ᱤᱧ ᱵᱟᱵᱟ ᱠᱮ᱾ ᱥᱟᱯᱲᱟᱣ ᱠᱟᱭ ᱠᱟᱱᱟ ᱠᱤᱱ ᱢᱟᱢᱚ ᱵᱟᱵᱟ ᱠᱮ᱾ ᱢᱟᱨᱟᱝ ᱴᱤ ᱟᱨ ᱦᱚᱯᱚᱱ ᱴᱤ ᱫᱚᱢᱮ ᱠᱤᱱ ᱡᱚᱛᱚᱱᱮ ᱠᱟᱱᱟ ᱤᱧ ᱵᱟᱵᱟ ᱠᱮ᱾ ᱵᱤᱴᱤ ᱞᱟᱹᱜᱤᱫ ᱜᱤᱯᱷᱴ ᱠᱚ ᱟᱹᱜᱩ ᱠᱮᱜᱼᱟ᱾ ᱱᱚᱜᱼᱚᱭ ᱛᱟᱨᱟ ᱵᱤᱴᱤ ᱞᱟᱹᱜᱤᱫ ᱪᱮᱫ ᱜᱤᱯᱷᱴ ᱠᱟᱱᱟ? ᱢᱟᱥᱮ ᱵᱤᱴᱤ, ᱪᱮᱫ ᱜᱤᱯᱷᱴ ᱠᱚ ᱟᱹᱜᱩ ᱟᱠᱟᱫ ᱢᱮᱭᱟ? ᱟᱨᱮ, ᱩᱱᱟᱹᱜ ᱜᱟᱱ ᱦᱚᱯᱚᱱ ᱵᱤᱴᱤ ᱞᱟᱹᱜᱤᱫ ᱫᱚ ᱩᱱᱟᱹᱜ ᱜᱟᱱ ᱡᱚᱢᱟᱜ, ᱮᱯᱮᱞ ᱠᱚ, ᱞᱟᱹᱰᱩ ᱠᱚ, ᱩᱱᱟᱹᱜ ᱰᱷᱮᱨ ᱜᱤᱯᱷᱴ ᱛᱟᱭ᱾ ᱵᱟᱯ ᱨᱮ, ᱵᱟᱯ ᱨᱮ, ᱩᱱᱟᱹᱜ ᱜᱟᱱ! ᱟᱞᱮ ᱦᱚᱸ ᱠᱟᱹᱴᱤᱡ ᱦᱟᱹᱴᱤᱧ ᱟᱞᱮ ᱢᱮ᱾ ᱩᱱᱟᱹᱜ ᱜᱟᱱ ᱡᱚᱢᱟᱜ ᱜᱤᱯᱷᱴ ᱠᱚ ᱮᱢᱟᱫᱮᱭᱟ ᱦᱚᱯᱚᱱ ᱴᱤ᱾ ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱥᱤᱸᱜᱤ ᱢᱟᱦᱟ᱾ ᱛᱮᱦᱮᱧ ᱫᱚ ᱥᱟᱱᱰᱮ ᱠᱟᱱᱟ, ᱚᱱᱟ ᱦᱤᱞᱳᱜ ᱵᱞᱚᱜ ᱵᱮᱱᱟᱣ ᱯᱚᱨᱮ, ᱤᱧ ᱛᱟᱦᱮᱸᱫ ᱠᱚᱞᱮᱡᱽ ᱪᱟᱞᱟᱣ ᱮᱱᱟᱹᱧ ᱠᱞᱟᱥ ᱞᱟᱹᱜᱤᱫ, ᱟᱨ ᱟᱭᱳ ᱛᱮᱠᱚ ᱦᱚᱸ ᱜᱚᱡ ᱚᱲᱟᱜ ᱠᱚ ᱪᱟᱞᱟᱣ ᱞᱮᱱᱟ ᱛᱟᱦᱮᱸᱫ, ᱛᱚ ᱚᱠᱚᱭ ᱦᱚᱸ ᱵᱟᱞᱮ ᱛᱟᱦᱮᱸ ᱞᱮᱱᱟ᱾ ᱟᱨ ᱵᱟᱨ ᱯᱮ ᱫᱤᱱ ᱯᱚᱨᱮ ᱛᱮᱦᱮᱧ ᱮᱱᱟᱝ ᱵᱞᱚᱜ ᱤᱧ ᱵᱮᱱᱟᱣᱮᱫᱼᱟ᱾ ᱛᱚ ᱛᱮᱦᱮᱧ ᱫᱚ, ᱛᱮᱦᱮᱧ ᱫᱤᱱ ᱥᱟᱱᱰᱮ ᱫᱤᱱ ᱠᱚᱨᱮ ᱫᱚ ᱡᱤᱞ ᱠᱚᱠᱚ ᱩᱛᱩᱭᱟ, ᱟᱨ ᱟᱞᱮ ᱫᱚ ᱛᱮᱦᱮᱧ ᱫᱚ ᱟᱲᱟᱜ ᱞᱮ ᱩᱛᱩᱭ ᱞᱟᱹᱜᱤᱫ᱾ ᱟᱨ ᱵᱟᱲᱜᱮ ᱨᱮ ᱟᱞᱮ ᱜᱮ ᱟᱲᱟᱜ ᱨᱚᱦᱚᱭ ᱟᱠᱟᱫᱼᱟ ᱞᱮ, ᱟᱲᱟᱜ ᱠᱚ ᱮᱨ ᱞᱮᱜᱼᱟ ᱞᱮ ᱛᱟᱦᱮᱸᱫ᱾ ᱛᱚ ᱚᱱᱟᱜᱮ ᱛᱮᱦᱮᱧ ᱫᱚ ᱥᱤᱫ ᱠᱟᱛᱮᱫ ᱩᱛᱩ ᱦᱩᱭᱩᱜᱼᱟ᱾ ᱟᱨ ᱛᱮᱦᱮᱧ ᱫᱚ ᱱᱟᱦᱟᱜ ᱵᱟᱦᱟ ᱦᱚᱸ ᱥᱮᱴᱮᱨ ᱥᱟᱹᱛ ᱮᱱᱟ, ᱮᱱᱠᱷᱟᱱ ᱫᱚ ᱡᱮᱨᱮᱲ ᱠᱚ ᱡᱮᱨᱮᱲ ᱦᱩᱭᱩᱜᱼᱟ᱾ ᱟᱨ ᱦᱟᱥᱟ ᱠᱚᱞᱮ ᱞᱚᱦᱚᱫ ᱟᱠᱟᱫᱼᱟ ᱥᱤᱯᱤ ᱠᱟᱛᱮᱫ, ᱛᱮᱦᱮᱧ ᱫᱚ ᱱᱟᱦᱟᱜ ᱵᱚᱱ ᱡᱮᱨᱮᱲᱟ᱾ ᱛᱚ ᱛᱮᱦᱮᱧ ᱟᱞᱮ ᱞᱮ ᱡᱮᱨᱮᱲᱟ, ᱟᱨ ᱟᱯᱮ ᱫᱚ ᱱᱟᱦᱟᱜ ᱵᱞᱚᱜ ᱨᱮ ᱧᱮᱞ ᱛᱟᱵᱚᱱ ᱯᱮ᱾ ᱛᱚ ᱪᱚᱞᱚ ᱛᱚᱵᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ गम है या खुशी है तू, मेरी जिंदगी है तू। ᱟᱨ ᱦᱚᱯᱚᱱ ᱴᱤ ᱫᱚ ᱮᱱᱮᱡ ᱠᱚ ᱥᱮᱨᱮᱧ ᱠᱚ ᱟᱹᱰᱤ ᱨᱟᱹᱥᱠᱟᱹᱜ ᱜᱮᱭᱟ᱾ ᱟᱨ ᱤᱧ ᱫᱚᱧ ᱥᱮᱨᱮᱧ ᱛᱟᱹᱞᱤᱧᱟ ᱥᱟᱱᱛᱟᱲ ᱛᱮ, ᱦᱤᱱᱫᱤ ᱛᱮ᱾ ᱟᱨ ᱦᱚᱯᱚᱱ ᱴᱤ ᱫᱚ ᱮᱱᱮᱡ ᱟᱭ ᱤᱧ ᱥᱟᱶᱛᱮ, ᱥᱮ ᱦᱚᱯᱚᱱ ᱴᱤ? ᱟᱨ ᱥᱟᱱᱰᱮ ᱨᱮ ᱟᱢ ᱪᱮᱫ ᱠᱚ ᱪᱤᱠᱟᱹᱭᱟᱢ ᱛᱮᱦᱮᱧ ᱞᱟᱹᱭ ᱟᱠᱚ ᱢᱮᱥᱮ᱾ ᱞᱟᱹᱭ ᱟᱠᱚ ᱢᱮ ᱵᱤᱴᱤ᱾ ᱱᱚᱰᱮ ᱠᱚᱭᱚᱜ ᱠᱟᱛᱮ ᱞᱟᱹᱭ ᱢᱮ, ᱱᱚᱰᱮ ᱠᱚᱭᱚᱜ ᱠᱟᱛᱮ ᱞᱟᱹᱭ ᱢᱮ᱾ ᱦᱮᱸ, ᱜᱟᱛᱮ ᱢᱮᱭᱟ ᱠᱚ᱾ ᱟᱠᱚ ᱵᱮᱥ ᱦᱚᱲ ᱠᱟᱱᱟ ᱠᱚ ᱥᱮ, ᱟᱠᱚ ᱜᱟᱛᱮ ᱢᱮᱭᱟ ᱠᱚ ᱟᱢ᱾ ᱱᱤᱛᱚᱜ ᱫᱚ ᱟᱹᱞᱤᱧ ᱞᱤᱧ ᱪᱟᱞᱟᱜ ᱠᱟᱱᱟ ᱵᱟᱲᱜᱮ᱾ ᱟᱨ ᱛᱮᱦᱮᱧ ᱫᱚ ᱵᱟᱲᱜᱮ ᱨᱮᱱᱟᱜ ᱟᱲᱟᱜ ᱜᱮ ᱥᱤᱫ ᱦᱩᱭᱩᱜᱼᱟ᱾ ᱟᱨ ᱵᱟᱲᱜᱮ ᱪᱟᱞᱟᱜ ᱠᱟᱱᱟᱞᱤᱧ᱾ ᱱᱤᱛᱚᱜ ᱥᱤᱛᱩᱝ ᱠᱟᱱᱟ ᱯᱩᱨᱟᱹ᱾ ᱧᱮᱞ ᱯᱮ ᱟᱞᱮᱭᱟᱜ ᱪᱷᱩᱯᱲᱟ ᱠᱚ᱾ ᱥᱮᱛᱟᱜ ᱵᱮᱲᱟ ᱪᱟᱸᱫᱚ ᱨᱟᱠᱟᱵ ᱠᱟᱛᱮ ᱛᱟᱨᱟᱥ ᱵᱟᱡᱟᱣᱮᱱ ᱜᱮᱭᱟ᱾ ᱟᱨ ᱦᱟᱥᱟ ᱚᱱᱛᱮ ᱥᱤᱯᱤ ᱡᱩᱛ ᱟᱠᱟᱫ ᱞᱮ, ᱫᱟᱠᱟ ᱠᱚ ᱡᱚᱢ ᱵᱟᱲᱟ ᱠᱟᱛᱮ ᱱᱟᱜ, ᱥᱮᱛᱟᱜ ᱵᱟᱹᱥᱭᱟᱹᱢ ᱵᱮᱲᱟ ᱫᱟᱠᱟ ᱠᱚ ᱡᱚᱢ ᱵᱟᱲᱟ ᱠᱟᱛᱮ ᱛᱮᱦᱮᱧ ᱫᱚ ᱡᱮᱨᱮᱲ ᱦᱩᱭᱩᱜᱼᱟ᱾ ᱡᱮᱨᱮᱲ ᱦᱩᱭᱩᱜᱼᱟ᱾ ᱟᱨ ᱟᱢ ᱠᱩᱥᱤᱭᱟᱜ ᱟᱢ? ᱦᱚᱯᱚᱱ ᱴᱤ ᱥᱚᱠᱛᱚ ᱡᱮᱨᱮᱲ ᱞᱟᱹᱜᱤᱫ ᱠᱩᱥᱤᱭᱟᱜᱼᱟᱭ᱾ ᱵᱟᱠᱮ ᱞᱟᱜᱤ, ᱵᱟᱠᱮ ᱵᱟᱝ ᱞᱟᱜᱤ᱾ ᱵᱟᱠᱮ ᱞᱟᱜᱟᱢ, ᱵᱟᱠᱮ ᱵᱟᱢ ᱞᱟᱜᱟ, ᱪᱮᱫ ᱞᱟᱹᱜᱤᱫ? ᱟᱨ ᱠᱟᱨᱤᱭᱟ ᱯᱟᱛᱟ ᱫᱟᱨᱮ ᱢᱟ ᱛᱟᱞᱮ ᱩᱱᱟᱹᱜ ᱢᱟᱨᱟᱝ ᱟᱠᱟᱱᱟ, ᱮᱠᱫᱚᱢ ᱩᱢᱩᱞ ᱠᱚ ᱦᱩᱭ ᱩᱛᱟᱹᱨ ᱟᱠᱟᱱᱟ᱾ ᱥᱤᱢ ᱫᱚ ᱱᱚᱣᱟ ᱠᱚᱨᱮ ᱜᱮᱠᱚ ᱩᱢᱩᱞ ᱵᱟᱲᱟᱜᱼᱟ, ᱵᱚᱱᱰᱨᱤ ᱫᱷᱟᱨᱮ ᱠᱚᱨᱮ ᱩᱢᱩᱞ ᱨᱮ, ᱦᱮᱸ ᱥᱮ ᱵᱤᱴᱤ? ᱵᱮᱥᱛᱮ ᱡᱷᱤᱡ ᱛᱟᱞᱟᱝ ᱢᱮ᱾ ᱵᱚᱞᱚᱭᱮᱱᱟᱞᱤᱧ ᱵᱟᱲᱜᱮ ᱨᱮ᱾ ᱱᱚᱜᱼᱚ ᱱᱟ ᱫᱚ ᱵᱟᱹᱲ ᱫᱟᱨᱮ ᱞᱮᱠᱟ ᱧᱮᱞᱚᱜ ᱠᱟᱱᱟ, ᱵᱟᱹᱲ ᱫᱟᱨᱮ ᱥᱮ ᱪᱮᱫ ᱠᱟᱱᱟ ᱪᱚᱝ ᱱᱚᱜᱼᱚ ᱱᱚᱣᱟᱴᱟᱝ᱾ ᱟᱹᱰᱤ ᱵᱮᱥ ᱠᱟᱱᱟ ᱱᱚᱣᱟ ᱫᱚ, ᱜᱩᱨᱤᱡ ᱠᱚ ᱵᱮᱥ᱾ ᱧᱮᱞ ᱯᱮ ᱟᱞᱮ ᱟᱨ ᱱᱚᱜᱼᱚᱭ ᱛᱟᱨᱟ ᱟᱞᱮᱭᱟᱜ ᱟᱲᱟᱜ ᱵᱟᱲᱜᱮ᱾ ᱟᱨ ᱧᱮᱞ ᱯᱮ, ᱱᱚᱣᱟ ᱠᱚᱫᱚ ᱪᱮᱫ ᱠᱟᱱᱟ ᱪᱚ? ᱱᱚᱣᱟ ᱠᱚᱫᱚ ᱪᱮᱫ ᱡᱚᱢᱟᱜ ᱦᱚᱸ ᱵᱟᱝ ᱠᱟᱱᱟ᱾ ᱟᱲᱟᱜ ᱠᱟᱱᱟ, ᱟᱲᱟᱜ, ᱟᱲᱟᱜ᱾ ᱵᱟᱝ, ᱱᱚᱣᱟ ᱠᱚᱫᱚ᱾ ᱚᱱᱟ ᱠᱚᱫᱚ ᱱᱟᱹᱲᱤ ᱠᱟᱱᱟ, ᱱᱟᱹᱲᱤ᱾ ᱱᱟᱹᱲᱤ ᱠᱟᱱᱟ, ᱧᱮᱞ ᱯᱮ᱾ ᱟᱨ ᱱᱚᱣᱟ ᱠᱚᱫᱚ ᱫᱟᱨᱮ ᱠᱟᱱᱟ᱾ ᱟᱨ ᱱᱚᱣᱟ ᱠᱚᱫᱚ ᱧᱮᱞ ᱯᱮ, ᱱᱚᱣᱟ ᱦᱚᱸ ᱫᱟᱨᱮ ᱠᱟᱱᱟ᱾ ᱧᱮᱞ ᱯᱮ, ᱱᱚᱣᱟ ᱠᱚ ᱫᱟᱨᱮ ᱠᱟᱱᱟ, ᱦᱚᱯᱚᱱ ᱦᱚᱯᱚᱱ ᱢᱟᱨᱟᱝ ᱚᱜ ᱠᱟᱱᱟ, ᱢᱟᱨᱟᱝ ᱢᱟᱨᱟᱝ ᱫᱟᱨᱮ ᱠᱟᱱᱟ᱾ ᱧᱮᱞ ᱯᱮ, ᱠᱟᱱ ᱞᱟᱭᱤᱠ ᱠᱟᱜ ᱯᱮ, ᱡᱩᱨᱩᱯᱟᱯ ᱠᱟᱜ ᱯᱮ᱾ ᱟᱦᱟᱨ ᱞᱟᱛᱟᱨ ᱪᱟᱛᱚᱢ ᱟᱲᱟᱜ, ᱩᱸᱜᱩᱫ ᱠᱟᱛᱮ ᱞᱟᱝ ᱥᱤᱫᱟ ᱡᱤᱨᱟᱹ ᱰᱟᱹᱨ ᱛᱤᱸᱜᱩ ᱠᱟᱛᱮ ᱞᱟᱝ ᱜᱚᱪᱷᱟ᱾ ᱩᱸᱜᱩᱫ ᱠᱟᱛᱮ ᱞᱟᱝ ᱥᱤᱫᱟ ᱡᱤᱨᱟᱹ ᱰᱟᱹᱨ ᱛᱤᱸᱜᱩ ᱠᱟᱛᱮ ᱞᱟᱝ ᱜᱚᱪᱷᱟ᱾ ᱧᱤᱫᱟᱹ ᱥᱤᱥᱤᱨ ᱛᱮ ᱰᱚᱞᱟᱣᱮᱱᱟ, ᱥᱤᱧ ᱥᱤᱛᱩᱝ ᱛᱮ ᱜᱚᱥᱚᱭᱮᱱᱟ᱾ ᱦᱚᱯᱚᱱ ᱴᱤ, ᱫᱚᱢᱮ ᱟᱲᱟᱜ ᱥᱤᱫᱮᱜᱼᱟ ᱯᱮ ᱥᱮ ᱠᱟᱹᱠᱤ ᱛᱮᱯᱮ? ᱤᱧ ᱫᱚ ᱵᱷᱤᱰᱤᱭᱳᱭᱮᱫ ᱢᱮᱭᱟᱹᱧ, ᱧᱮᱞᱮᱫ ᱟᱹᱧ ᱵᱤᱴᱤ ᱪᱮᱫ ᱞᱮᱠᱟ ᱟᱲᱟᱜ ᱠᱚ ᱥᱤᱫᱮᱜᱼᱟ᱾ ᱱᱚᱛᱮ ᱨᱮᱫᱚ ᱛᱩᱲᱤ ᱟᱲᱟᱜ, ᱟᱨ ᱱᱚᱛᱮ ᱨᱮ ᱟᱨᱟᱜ ᱜᱟᱹᱫᱷᱟᱹᱨᱤ, ᱟᱨ ᱦᱟᱱᱛᱮ ᱨᱮ ᱡᱚᱢ ᱨᱮ ᱟᱹᱰᱤ ᱥᱤᱵᱤᱞ ᱵᱩᱡᱷᱟᱹᱜᱼᱟ᱾ ᱤᱧ ᱫᱚ ᱟᱨᱟᱜ ᱜᱟᱹᱫᱷᱟᱹᱨᱤ ᱫᱚᱢᱮᱧ ᱠᱩᱥᱤᱭᱟᱜᱼᱟ᱾ ᱟᱨᱟᱜ ᱜᱟᱹᱫᱷᱟᱹᱨᱤ, ᱯᱟᱞᱚᱠ, ᱛᱩᱲᱤ ᱦᱚᱸ᱾ ᱟᱨ ᱱᱚᱛᱮ ᱨᱮ ᱠᱟᱹᱴᱤᱡ ᱜᱟᱱ ᱯᱟᱞᱚᱠ ᱟᱲᱟᱜ ᱢᱮᱱᱟᱜᱼᱟ, ᱟᱨ ᱚᱱᱛᱮ ᱚᱱᱟ ᱰᱟᱹᱵᱩᱣᱟᱹ ᱜᱟᱹᱫᱷᱟᱹᱨᱤ ᱠᱚ᱾ ᱣᱟᱦ᱾ ᱮ ᱯᱚᱱᱴᱤ, ᱫᱚᱢᱮ ᱟᱲᱟᱜ ᱥᱤᱫᱮᱜ ᱟᱢ ᱯᱚᱱᱴᱤ᱾ ᱚ ᱦᱚᱸ᱾ ᱟᱨ ᱪᱤᱠᱟᱹᱭᱟᱵᱚᱱ ᱟᱲᱟᱜ ᱥᱤᱫ ᱠᱟᱛᱮ? ᱩᱛᱩᱭᱟᱵᱚᱱ, ᱡᱚᱢᱟᱵᱚᱱ᱾ ᱚᱦᱚ᱾ ᱥᱤᱵᱤᱞ, ᱥᱤᱵᱤᱞ᱾ ᱦᱮᱸ᱾ ᱟᱨ ᱦᱟᱹᱴᱤᱧ ᱟᱠᱚᱣᱟ ᱵᱚᱱ ᱥᱮ ᱵᱟᱝ? ᱡᱤᱞ ᱦᱟᱛᱟᱣ ᱯᱮ ᱟᱯᱮ ᱤᱧᱟᱹᱜ ᱛᱮ᱾ ᱟᱨ ᱩᱛᱩ ᱵᱚᱱ ᱦᱟᱹᱴᱤᱧ ᱟᱠᱚᱣᱟ ᱥᱮ ᱵᱟᱝ ᱟᱲᱟᱜ? ᱩᱛᱩ ᱠᱚ ᱦᱟᱹᱴᱤᱧ ᱨᱮ ᱮᱠᱟ ᱧᱮᱞ ᱯᱮ ᱵᱷᱤᱰᱤᱭᱳ ᱨᱮ᱾ ᱦᱚᱸ᱾ ᱦᱚᱯᱚᱱᱴᱤᱭᱟᱜ ᱨᱮᱵᱮᱫ ᱨᱮ ᱢᱮᱱᱟᱜᱼᱟ ᱜᱩᱞᱟᱹᱪᱤ ᱵᱟᱦᱟ᱾ ᱟᱞᱚ, ᱚᱱᱟ ᱠᱚ ᱪᱤᱠᱟ ᱟᱠᱟᱱᱟ? ᱱᱚᱜᱼᱚᱭ ᱛᱟᱨᱟ ᱫᱟᱨᱮ ᱛᱟᱞᱮ ᱜᱩᱞᱟᱹᱪᱤ ᱵᱟᱦᱟ ᱦᱚᱸ ᱮᱦᱚᱵ ᱟᱠᱟᱱᱟ ᱱᱤᱛᱚᱜ ᱫᱚ᱾ ᱧᱮᱞ ᱯᱮ ᱚᱱᱟ ᱠᱚ᱾ ᱟᱞᱮ ᱟᱹᱛᱩ ᱨᱮᱫᱚ ᱵᱟᱦᱟ ᱱᱮᱰᱟ ᱠᱮᱜᱼᱟ ᱞᱮ ᱟᱨ 25 ᱛᱟᱹᱨᱤᱠᱷ ᱱᱟᱦᱟᱜ, 25 ᱯᱷᱮᱵᱽᱨᱩᱣᱟᱨᱤ ᱨᱮ ᱵᱟᱦᱟ ᱢᱮᱱᱟᱜᱼᱟ ᱟᱞᱮ ᱟᱹᱛᱩ ᱨᱮᱫᱚ ᱢᱩᱞᱩᱜ ᱢᱚᱬᱮ ᱢᱟᱦᱟ ᱨᱮ᱾ ᱟᱨ ᱱᱤᱛᱚᱜ ᱢᱩᱨᱩᱫ ᱵᱟᱦᱟ ᱠᱚᱦᱚᱸ ᱟᱹᱰᱤ ᱡᱟᱹᱥᱛᱤ ᱜᱮ ᱵᱟᱦᱟᱭᱮᱱᱟ᱾ ᱡᱟᱦᱟᱸ ᱦᱤᱞᱳᱜ ᱴᱟᱭᱤᱢ ᱧᱟᱢ ᱞᱮᱠᱷᱟᱱ ᱱᱟᱜ ᱢᱤᱫ ᱫᱤᱱ ᱴᱟᱺᱰᱤ ᱥᱮᱫ ᱫᱟᱬᱟᱱ ᱪᱟᱞᱟᱜ ᱟᱹᱞᱤᱧ ᱢᱩᱨᱩᱫ ᱵᱟᱦᱟ ᱨᱮ ᱨᱤᱞᱥ ᱠᱚ ᱵᱮᱱᱟᱣ ᱧᱚᱜ ᱞᱟᱹᱜᱤᱫ᱾ ᱟᱨ ᱚᱱᱮ ᱛᱟᱭᱱᱚᱢ ᱥᱮᱫ ᱨᱮ ᱜᱩᱞᱟᱹᱪᱤ ᱫᱟᱨᱮ ᱛᱟᱞᱮ, ᱜᱩᱞᱟᱹᱪᱤ ᱵᱟᱦᱟ ᱟᱠᱟᱱᱟ, ᱵᱟᱦᱟ ᱮᱦᱚᱵ ᱟᱠᱟᱱᱟ᱾ ᱟᱨ ᱚᱱᱟᱜᱮ ᱱᱤᱛᱚᱜ ᱦᱚᱯᱚᱱ ᱴᱤ ᱠᱟᱹᱴᱤᱡ ᱨᱮᱵᱮᱫ ᱧᱚᱜ ᱟᱠᱟᱫᱼᱟᱭ, ᱟᱹᱰᱤ ᱪᱮᱦᱨᱟ ᱧᱮᱞᱚᱜ ᱠᱟᱱᱟ᱾ ᱟᱨ ᱱᱮᱛᱟᱨ ᱥᱤᱛᱩᱝ ᱫᱤᱱ ᱟᱹᱰᱤ ᱪᱮᱦᱨᱟ ᱩᱢᱩᱞ ᱨᱮ ᱵᱩᱡᱷᱟᱹᱜᱼᱟ᱾ ᱦᱮᱸ᱾ ᱟᱨ ᱥᱤᱛᱩᱝ ᱨᱮᱫᱚ ᱵᱮᱥ ᱦᱚᱸ ᱵᱟᱝ ᱵᱩᱡᱷᱟᱹᱜ ᱠᱟᱱᱟ᱾ ᱦᱮᱸ, ᱛᱟᱭᱱᱚᱢ ᱥᱮᱫ ᱧᱮᱞ ᱢᱮ, ᱟᱲᱟᱜ ᱜᱮ ᱧᱮᱞᱚᱜ ᱠᱟᱱᱟ, ᱦᱟᱹᱨᱭᱟᱹᱲ ᱜᱮ ᱞᱮᱜᱮᱡ ᱞᱮᱜᱮᱡ᱾ ᱠᱟᱭᱨᱟ ᱫᱟᱨᱮ ᱦᱚᱸ ᱱᱚᱛᱮ, ᱱᱚᱛᱮ ᱥᱩᱯᱨᱟᱹ ᱫᱟᱨᱮ ᱟᱨ ᱠᱩᱫ ᱫᱟᱨᱮ ᱛᱟᱞᱮ᱾ ᱦᱳᱭ, ᱡᱮᱨᱮᱲᱟᱹᱧ ᱱᱟᱦᱟᱜ᱾ ᱱᱚᱜᱼᱚᱭ ᱠᱚ ᱦᱟᱥᱟ ᱠᱚ ᱧᱮᱞ ᱯᱮ᱾ ᱱᱚᱜᱼᱚᱭ ᱛᱟᱨᱟ ᱥᱤᱯᱤ ᱦᱟᱥᱟ ᱛᱟᱞᱮ᱾ ᱦᱟᱥᱟ ᱞᱮ ᱥᱤᱯᱤ ᱟᱠᱟᱜᱼᱟ᱾ ᱧᱩᱨ ᱮᱱᱟ ᱛᱟᱢ᱾ ᱱᱚᱱᱛᱮ ᱨᱮ ᱦᱟᱥᱟ ᱞᱮ ᱥᱤᱯᱤ ᱡᱩᱛ ᱟᱠᱟᱜᱼᱟ᱾ ᱱᱤᱛᱚᱜ ᱵᱟᱹᱥᱭᱟᱹᱢ ᱫᱟᱠᱟ ᱡᱚᱢ ᱠᱟᱛᱮᱱ ᱟᱨ ᱪᱩᱨᱟᱹ ᱢᱟᱨᱟ ᱡᱮᱨᱮᱲ ᱦᱩᱭᱩᱜᱼᱟ᱾ ᱤᱧ ᱟᱨ ᱦᱚᱯᱚᱱ ᱴᱤ ᱞᱤᱧ ᱡᱮᱨᱮᱲᱟ᱾ ᱟᱨ ᱱᱚᱜᱼᱚ ᱱᱟ ᱫᱚ ᱦᱩᱭᱩᱜ ᱠᱟᱱᱟ ᱟᱞᱮᱭᱟᱜ ᱠᱩᱫ ᱫᱟᱨᱮ ᱛᱟᱞᱮ᱾ ᱫᱟᱨᱮ ᱛᱟᱞᱮ, ᱠᱩᱫ ᱫᱟᱨᱮ ᱛᱟᱞᱮ᱾ ᱠᱤᱪᱷᱩ ᱫᱤᱱ ᱫᱚ ᱵᱟᱝᱟ, ᱠᱤᱪᱷᱩ ᱥᱮᱨᱢᱟ ᱢᱟᱲᱟᱝ ᱨᱮ, ᱢᱟᱱᱮ 3-4 ᱥᱮᱨᱢᱟ ᱜᱮ ᱦᱩᱭ ᱟᱠᱟᱱᱟ ᱱᱚᱣᱟ ᱫᱟᱨᱮ᱾ ᱟᱨ ᱥᱚᱠᱛᱚ ᱩᱥᱩᱞ ᱮᱱᱟ, ᱦᱚᱲ ᱯᱟᱨᱚᱢ ᱫᱟᱨᱮᱭᱮᱱᱟ᱾ ᱦᱟᱯᱮ ᱵᱮᱠ ᱠᱮᱢᱮᱨᱟ ᱛᱤᱧ ᱫᱮᱠᱷᱟᱣᱮᱜᱼᱟ᱾ ᱱᱚᱜᱼᱚᱭ ᱛᱟᱞᱮ ᱥᱤᱸᱡᱚ ᱫᱟᱨᱮ, ᱫᱤᱱ ᱠᱟᱞᱚᱢ ᱠᱷᱚᱱᱟᱜ ᱥᱤᱸᱡᱚ ᱡᱚ ᱦᱚᱸ ᱮᱦᱚᱵ ᱟᱠᱟᱱᱟ᱾ ᱟᱨ ᱱᱤᱵᱩ ᱫᱟᱨᱮ ᱫᱚ ᱠᱟᱹᱴᱤᱡ ᱰᱟᱹᱨ ᱠᱚᱞᱮ ᱰᱩᱞᱟᱹᱣ ᱟᱠᱟᱜᱼᱟ, ᱚᱱᱟᱛᱮ ᱱᱚᱜᱼᱚ ᱱᱟ ᱠᱚᱨᱮ ᱥᱟᱜᱮᱱ ᱟᱠᱟᱱᱟ, ᱱᱮᱥ ᱜᱮ ᱱᱟᱦᱟᱜ ᱥᱟᱜᱮᱱ ᱣᱟᱞᱟ᱾ ᱟᱨ ᱱᱚᱜᱼᱚ ᱱᱟ ᱠᱚᱨᱮ ᱠᱷᱚᱱ ᱰᱟᱹᱨ ᱞᱮ ᱰᱩᱞᱟᱹᱣ ᱟᱠᱟᱜᱼᱟ, ᱫᱚᱦᱲᱟ ᱵᱮᱥ ᱪᱮᱦᱨᱟ ᱥᱟᱜᱮᱱᱚᱜ ᱠᱟᱱᱟ᱾ ᱫᱚᱢᱮ ᱛᱟᱦᱮᱸᱫ ᱡᱷᱤᱸᱜᱟᱹ ᱱᱟᱹᱲᱤ ᱛᱮ ᱛᱟᱦᱮᱸᱫ ᱫᱚᱢᱮ ᱚᱨ ᱟᱬᱜᱚ ᱞᱮᱫᱼᱟᱭ ᱛᱟᱦᱮᱸᱫ ᱟᱹᱛᱷᱟᱹᱲᱤ ᱜᱮ ᱞᱟᱛᱟᱨ ᱥᱮᱫ, ᱮᱱᱠᱷᱟᱱ ᱫᱚ ᱢᱟᱜ ᱠᱟᱜ ᱱᱟᱞᱮ ᱱᱚᱜᱼᱚ ᱱᱟ ᱠᱚ, ᱮᱱᱠᱷᱟᱱ ᱫᱚ ᱪᱮᱦᱨᱟ ᱱᱤᱛᱚᱜ ᱥᱟᱜᱮᱱ ᱟᱠᱟᱱᱟ ᱫᱚᱦᱲᱟ ᱱᱟᱦᱟᱜ ᱞᱮᱜᱮᱡ ᱞᱮᱜᱮᱡ᱾ ᱪᱟᱢᱢᱟᱪ ᱠᱟᱱᱟ, ᱪᱟᱢᱢᱟᱪ᱾ ᱟᱨ ᱱᱚᱣᱟ ᱫᱚ ᱤᱧᱟᱹᱜ ᱨᱚᱦᱚᱭ, ᱨᱚᱦᱚᱭ ᱫᱚ ᱵᱟᱝ, ᱱᱚᱰᱮ ᱥᱚᱠᱛᱚ ᱰᱷᱮᱨᱤᱧ ᱪᱟᱨᱟ ᱞᱮᱫᱼᱟ ᱛᱟᱦᱮᱸᱫ, ᱦᱮᱸ ᱥᱮ᱾ ᱮᱱᱠᱷᱟᱱ ᱪᱟᱨᱟ ᱠᱷᱚᱱᱟᱜ ᱜᱮ ᱫᱟᱨᱮᱭᱮᱱᱟ᱾ ᱟᱨ ᱱᱚᱰᱮ ᱵᱟᱨᱭᱟ ᱡᱚᱲᱟ ᱡᱚᱲᱟ ᱠᱩᱫ ᱫᱟᱨᱮ ᱛᱟᱞᱮ᱾ ᱟᱨ ᱱᱟᱦᱟᱜ ᱠᱟᱞᱚᱢ ᱥᱟᱛᱚᱢ ᱛᱮᱫᱚ ᱠᱩᱫ ᱱᱟᱦᱟᱜ ᱡᱚᱜᱼᱟ᱾ ᱟᱨ ᱪᱮᱫ ᱞᱮᱠᱟ ᱵᱚᱱ ᱡᱚᱢᱟ ᱵᱤᱴᱤ? ᱚᱱᱠᱟ ᱵᱩᱞᱩᱝ ᱥᱟᱞᱟᱜ ᱥᱤᱯᱤ ᱠᱟᱛᱮ ᱟᱨ ᱡᱟᱢᱩᱱ ᱨᱮᱭᱟᱜ ᱡᱩᱥ ᱧᱩᱭᱟᱢ᱾ ᱱᱚᱛᱮ ᱠᱚᱭᱚᱜ ᱪᱮ, ᱱᱚᱛᱮ ᱠᱚᱭᱚᱜ, ᱠᱚᱭᱚᱜ ᱢᱮᱥᱮ, ᱡᱩᱥ ᱮᱢ ᱧᱩᱭᱟ? ᱟᱨ ᱱᱚᱜᱼᱚᱭ ᱛᱟᱨᱟ ᱵᱟᱹᱞᱴᱤ ᱨᱮ ᱯᱩᱨᱟᱹ ᱟᱲᱟᱜ ᱟᱹᱨᱩᱵ ᱠᱟᱛᱮᱱ ᱦᱚᱯᱚᱱ ᱢᱟᱹᱭ, ᱟᱨ ᱱᱚᱜᱼᱚᱭ ᱛᱟᱨᱟ ᱦᱟᱴᱟᱜ ᱨᱮ ᱫᱚᱦᱚᱭᱮᱫᱼᱟᱭ᱾ ᱜᱟᱹᱱᱫᱷᱟᱹᱨᱤ, ᱟᱨᱟᱜ ᱜᱟᱹᱱᱫᱷᱟᱹᱨᱤ, ᱯᱩᱸᱰ ᱜᱟᱹᱱᱫᱷᱟᱹᱨᱤ ᱟᱨ ᱛᱩᱲᱤ᱾ ᱟᱨ ᱡᱮᱛᱮ ᱢᱤᱠᱥ ᱠᱟᱛᱮ ᱟᱲᱟᱜ ᱟᱹᱰᱤ ᱥᱤᱵᱤᱞᱟ ᱱᱚᱣᱟ᱾ ᱢᱚᱛᱞᱚᱵ ᱟᱞᱟᱜᱽ ᱜᱮ᱾ ᱜᱮᱫ ᱞᱮᱠᱷᱟᱱ ᱦᱟᱸᱜ ᱤᱥᱤᱱ ᱞᱮᱠᱷᱟᱱ ᱠᱚᱢᱚᱜᱼᱟ᱾ ᱱᱤᱛᱚᱜ ᱫᱚ ᱥᱟᱸᱜᱮ ᱧᱚᱜ ᱧᱮᱞᱚᱜ ᱠᱟᱱᱟ᱾ ᱟᱨ ᱦᱚᱲ ᱦᱚᱸᱵᱚᱱ ᱥᱟᱸᱜᱮ ᱟᱠᱟᱱᱟ᱾ ᱟᱫᱚ ᱱᱤᱭᱟᱹ ᱫᱷᱟᱣ ᱜᱮ ᱪᱟᱞᱟᱣ ᱠᱟᱛᱮ ᱵᱤᱱ ᱟᱹᱠᱷᱨᱤᱧ ᱦᱚᱴᱚ ᱠᱟᱜ ᱛᱮ? ᱤᱱᱟᱹᱜ ᱨᱟᱹᱥᱩᱱ ᱛᱮᱜᱮ ᱦᱩᱭᱩᱜᱼᱟ᱾ ᱦᱩᱭᱩᱜᱼᱟ? ᱟᱲᱟᱜ ᱨᱮᱫᱚ ᱨᱟᱹᱥᱩᱱ ᱮᱢ ᱞᱮᱠᱷᱟᱱ ᱰᱷᱮᱨ ᱥᱤᱵᱤᱞ ᱵᱩᱡᱷᱟᱹᱜᱼᱟ᱾ ᱱᱮ, ᱜᱷᱟᱱᱴᱟᱭ ᱛᱟᱞᱟᱝ ᱢᱮ᱾ ᱟᱨ ᱠᱚᱢ ᱥᱩᱱᱩᱢ ᱱᱚᱣᱟ ᱨᱮᱫᱚ, ᱡᱟᱦᱟᱸ ᱛᱤᱱᱟᱹᱜ ᱠᱚᱢ ᱮᱢᱟ, ᱩᱱᱟᱹᱜ ᱜᱮ ᱥᱤᱵᱤᱞ ᱵᱩᱡᱷᱟᱹᱜᱼᱟ ᱱᱚᱣᱟ ᱫᱚ, ᱟᱲᱟᱜ ᱫᱚ᱾ ᱥᱮᱫᱟᱭ ᱜᱚᱲᱚᱢ ᱵᱩᱲᱦᱤ ᱛᱟᱠᱚ ᱫᱚ ᱵᱟᱠᱚ ᱥᱩᱱᱩᱢᱟᱜ ᱛᱟᱦᱮᱸᱫᱼᱟ ᱟᱲᱟᱜ ᱠᱚᱨᱮ ᱫᱚ᱾ ᱦᱳᱭ᱾ ᱛᱤᱠᱤ ᱠᱟᱜᱼᱟ ᱠᱚ, ᱵᱟᱥ ᱦᱩᱭᱱᱟ᱾ ᱠᱟᱹᱡ ᱜᱟᱱ ᱫᱟᱜ ᱮᱢ ᱠᱟᱛᱮ ᱟᱨ ᱚᱱᱟᱨᱮ ᱟᱲᱟᱜ ᱠᱷᱚᱡ ᱫᱚ ᱫᱟᱜ ᱚᱰᱚᱠᱚᱜ ᱫᱚ᱾ ᱫᱟᱜ ᱦᱚᱸ ᱚᱰᱚᱠᱚᱜᱼᱟ ᱟᱨ ᱚᱱᱟᱨᱮ ᱟᱨ ᱨᱟᱹᱥᱩᱱ ᱠᱚᱴᱮᱡ ᱠᱟᱛᱮ ᱠᱚ ᱮᱢᱟᱜᱼᱟ, ᱦᱩᱭᱱᱟ᱾ ᱦᱳᱭ᱾ ᱱᱮᱛᱟᱨ ᱟᱵᱚ ᱫᱚ ᱫᱤᱠᱩ ᱠᱚᱣᱟᱜ ᱨᱮᱥᱤᱯᱤ ᱧᱮᱞᱛᱮ ᱫᱚᱢᱮ ᱥᱩᱱᱩᱢᱟᱜ ᱠᱟᱱᱟ ᱦᱟᱱᱟ᱾ ᱦᱳᱭ᱾ ᱟᱫᱚ ᱫᱤᱠᱩ ᱠᱚᱣᱟᱜ ᱨᱮᱥᱤᱯᱤ ᱧᱮᱞ ᱠᱟᱛᱮ ᱫᱚ ᱥᱩᱱᱩᱢ ᱟᱨ ᱢᱚᱥᱞᱟ ᱫᱚ ᱩᱱᱟᱹᱜ ᱫᱚ ᱵᱟᱝ ᱞᱟᱜᱟᱣ ᱦᱩᱭᱩᱜᱼᱟ᱾ ᱦᱮᱸ ᱯᱚᱱᱴᱤ? ᱟᱢ ᱟᱲᱟᱜ ᱩᱛᱩ ᱪᱮᱫ ᱞᱮᱠᱟᱢ ᱡᱚᱢᱟ? ᱤᱧ ᱫᱚ ᱡᱚᱢ ᱵᱟᱝ ᱡᱚᱢ᱾ ᱟᱲᱟᱜ ᱩᱛᱩ ᱵᱟᱢ ᱡᱚᱢᱟ? ᱟᱹᱰᱤ ᱟᱹᱰᱤ ᱥᱤᱵᱤᱞᱟ᱾ ᱟᱲᱟᱜ ᱩᱛᱩ ᱫᱚ ᱫᱚᱢᱮ ᱥᱤᱵᱤᱞᱟ᱾ ᱟᱨᱦᱚᱸ ᱱᱚᱝᱠᱟ ᱮᱠᱫᱚᱢ ᱯᱩᱨᱟᱹ ᱮᱠᱫᱚᱢ ᱛᱟᱠᱜᱟᱛᱣᱟᱨ ᱵᱟᱱ ᱵᱮᱱᱟᱜᱼᱟ᱾ ᱟᱹᱰᱤ ᱪᱮᱦᱨᱟ ᱜᱩᱞᱟᱵ ᱵᱟᱦᱟ ᱠᱟᱱᱟ᱾ ᱦᱚᱯᱚᱱ ᱴᱤ᱾ ᱥᱤᱵᱤᱞᱟ ᱦᱚᱯᱚᱱ ᱴᱤ᱾ ᱟᱨ ᱪᱮᱫᱟᱜ ᱵᱟᱢ ᱡᱚᱢᱮ ᱟᱲᱟᱜ ᱩᱛᱩ? ᱟᱲᱟᱜ ᱩᱛᱩ ᱵᱟᱭ ᱠᱩᱥᱤᱭᱟᱜᱼᱟ᱾ ᱟᱡ ᱫᱚ ᱠᱷᱟᱹᱞᱤ ᱦᱚᱛᱚᱫ ᱩᱛᱩ ᱜᱮ᱾ ᱦᱚᱛᱚᱫ ᱫᱟᱹᱞ᱾ ᱮ ᱡᱷᱤ, ᱟᱲᱟᱜ ᱩᱛᱩ ᱪᱮᱫ ᱞᱮᱠᱟ ᱵᱩᱡᱷᱟᱹᱜ ᱠᱟᱱᱟ ᱡᱷᱤ? ᱵᱮᱥ ᱜᱮ᱾ ᱥᱤᱵᱤᱞ ᱠᱟᱱᱟ᱾ ᱱᱚᱣᱟ ᱫᱚ ᱤᱧᱟᱹᱜ ᱩᱛᱩ ᱟᱨ ᱫᱟᱠᱟ ᱛᱤᱧ᱾ ᱟᱲᱟᱜ ᱩᱛᱩ, ᱦᱚᱛᱚᱫ ᱩᱛᱩ, ᱯᱮᱸᱭᱟᱡᱽ ᱟᱨ ᱢᱟᱹᱨᱤᱪ᱾ ᱫᱟᱹᱭᱟᱜ ᱦᱚᱸ ᱥᱮᱢ᱾ ᱦᱚᱯᱚᱱ ᱴᱤᱭᱟᱜ ᱦᱚᱸ ᱥᱮᱢ᱾ ᱤᱧᱟᱹᱜ ᱫᱚ ᱯᱮᱸᱭᱟᱡᱽ ᱜᱮ ᱠᱷᱟᱹᱞᱤ᱾ ᱯᱮᱸᱭᱟᱡᱽ ᱟᱨ ᱦᱚᱛᱚᱫ ᱩᱛᱩ᱾ ᱦᱚᱛᱚᱫ ᱩᱛᱩ ᱦᱚᱸ᱾ ᱨᱟᱪᱟᱨᱮ ᱫᱟᱠᱟ ᱞᱮ ᱡᱚᱢᱮᱜᱼᱟ᱾ ᱟᱹᱰᱤ ᱪᱮᱦᱨᱟ᱾ ᱟᱨ ᱱᱚᱛᱮ ᱨᱮ ᱦᱚᱯᱚᱱ ᱢᱟᱹᱭ ᱟᱨ ᱵᱤᱴᱤ ᱯᱩᱨᱟᱹ ᱡᱮᱨᱮᱲ ᱠᱤᱱ ᱪᱷᱩᱴᱟᱹᱣ ᱠᱟᱱᱟ᱾ ᱠᱚᱭᱚᱜ ᱟᱠᱟᱫ ᱞᱤᱧ᱾ ᱟᱹᱵᱤᱱ ᱜᱮᱞᱤᱧ ᱠᱚᱭᱚᱜ ᱟᱠᱟᱫ ᱵᱤᱱᱟ᱾ ᱪᱮᱫ ᱞᱮᱠᱟ ᱵᱤᱱ ᱠᱟᱹᱢᱤ ᱠᱟᱱᱟ?